ᱢᱤᱫ ᱛᱮ ᱡᱟᱱᱟᱢ ᱟᱠᱟᱱ, ᱢᱤᱫ ᱟᱭᱳ ᱠᱚᱞᱮ ᱨᱮ, ᱢᱤᱫ ᱠᱚᱞᱮ ᱦᱚᱵᱚᱨ ᱨᱮ, ᱢᱤᱫ ᱟᱭᱳᱣᱟᱜ ᱠᱚᱲᱟᱢ ᱛᱚᱣᱟ ᱧᱩ ᱠᱟᱛᱮ ᱞᱤᱧ ᱦᱟᱨᱟ ᱟᱠᱟᱱᱟ᱾ ᱢᱟᱨᱟᱝ ᱫᱟᱫᱟᱣᱟᱜ ᱩᱭᱦᱟᱹᱨ ᱟᱹᱱᱤ ᱵᱷᱟᱹᱵᱤ ᱡᱟᱦᱟᱸ ᱞᱮᱠᱟ ᱛᱟᱦᱮᱸ ᱠᱟᱱᱟ, ᱟᱹᱞᱤᱧᱟᱜ ᱦᱚᱸ ᱩᱭᱦᱟᱹᱨ ᱵᱷᱟᱹᱵᱤ ᱚᱱᱠᱟᱱ ᱜᱮᱭᱟ᱾ ᱟᱹᱞᱤᱧᱟᱜ ᱦᱚᱸ ᱱᱤᱛ ᱢᱚᱱᱮ ᱛᱮᱫᱚ ᱩᱭᱦᱟᱹᱨ ᱛᱟᱹᱞᱤᱧ, ᱢᱟᱨᱟᱝ ᱫᱟᱫᱟ ᱡᱟᱦᱟᱸ ᱠᱟᱹᱢᱤ ᱠᱚᱭ ᱦᱩᱫᱤᱥ ᱞᱮᱫ, ᱫᱤᱥᱟᱹ ᱞᱮᱫ, ᱠᱩᱠᱢᱩ ᱞᱮᱫ, ᱟᱨ ᱟᱯᱮ ᱠᱚ ᱡᱟᱦᱟᱸ ᱠᱟᱹᱢᱤ ᱨᱮᱯᱮ ᱜᱚᱲᱚ ᱟᱹᱜᱩ ᱟᱠᱟᱣᱫᱮ, ᱟᱯᱮ ᱠᱚ ᱥᱟᱶ ᱛᱩᱞᱩᱡ ᱠᱟᱛᱮ ᱟᱹᱞᱤᱧ ᱦᱚᱸ ᱱᱚᱣᱟ ᱠᱟᱹᱢᱤ ᱯᱩᱨᱟᱹᱣ ᱫᱟᱲᱮᱭᱟᱜ ᱠᱷᱟᱱ ᱟᱹᱞᱤᱧ ᱦᱚᱸ ᱥᱟᱱᱛᱤ ᱞᱤᱧ ᱵᱩᱡᱷᱟᱹᱣᱟ, ᱟᱡ ᱦᱚᱸ ᱡᱤᱣᱤ ᱥᱟᱱᱛᱤ ᱵᱩᱡᱷᱟᱹᱣᱟᱭ᱾ ᱱᱤᱭᱟᱹ ᱠᱚᱜᱮ ᱟᱯᱮ ᱴᱷᱮᱱ ᱫᱚ ᱱᱮᱦᱚᱨ ᱛᱟᱹᱞᱤᱧ᱾ ᱟᱨ ᱱᱚᱝᱠᱟ ᱥᱚᱢᱯᱚᱨᱠᱚ ᱛᱟᱦᱮᱱ ᱛᱟᱵᱚ ᱠᱷᱟᱱ ᱟᱹᱞᱤᱧᱟᱜ ᱦᱚᱸ ᱡᱤᱣᱤ ᱢᱚᱱᱮ ᱫᱚᱭ ᱞᱟᱹᱭᱟ ᱡᱮ ᱢᱟᱨᱟᱝ ᱫᱟᱫᱟ ᱥᱟᱞᱟᱜ ᱩᱱᱠᱩ ᱠᱚ ᱛᱟᱞᱟ ᱨᱮᱜᱮ ᱢᱮᱱᱟᱜ ᱞᱤᱧᱟ, ᱵᱟᱹᱞᱤᱧ ᱴᱩᱣᱟᱹᱨ ᱟᱠᱟᱱᱟ᱾ ᱦᱩᱰᱤᱧᱤᱡ ᱵᱚᱭᱦᱟ ᱛᱟᱵᱚ ᱦᱚᱸ, ᱩᱱᱤ ᱦᱚᱸ ᱥᱟᱢᱟᱡᱤᱠ ᱨᱤᱱᱤᱡ ᱦᱚᱸ ᱦᱚᱲ ᱠᱟᱱ ᱜᱮᱭᱟᱭ, ᱮᱵᱚᱝ ᱡᱟᱹᱥᱛᱤ ᱠᱟᱨᱛᱮ ᱩᱱᱤ ᱫᱚ ᱡᱷᱟᱲᱠᱷᱚᱸᱰ ᱯᱷᱩᱨᱜᱟᱹᱞᱚᱜ ᱢᱟ, ᱡᱷᱟᱲᱠᱷᱚᱸᱰ ᱨᱟᱡᱽ ᱟᱞᱟᱫᱟ ᱵᱮᱱᱟᱜ ᱢᱟ, ᱚᱱᱟ ᱞᱟᱹᱜᱤᱫ ᱛᱮ ᱩᱱᱤ ᱫᱚ ᱟᱱᱫᱳᱞᱚᱱᱠᱟᱨᱤ ᱛᱟᱦᱮᱸ ᱠᱟᱱᱟᱭ᱾ ᱮᱵᱚᱝ ᱟᱱᱫᱳᱞᱚᱱᱠᱟᱨᱤ ᱢᱟᱱᱮ ᱢᱩᱠᱠᱷᱚ ᱟᱱᱫᱳᱞᱚᱱᱠᱟᱨᱤ ᱨᱮᱱᱟᱜ ᱵᱷᱩᱢᱤᱠᱟᱭ ᱦᱟᱛᱟᱣ ᱞᱮᱫᱼᱟ᱾ ᱩᱱᱤ ᱦᱚᱸ ᱱᱚᱝᱠᱟ ᱜᱮ ᱴᱟᱴᱠᱟ ᱜᱮ ᱵᱚᱸᱜᱟᱭᱮᱱᱟᱭ᱾ ᱟᱨ ᱢᱟᱨᱟᱝᱤᱡ ᱦᱚᱸᱭ ᱵᱟᱹᱜᱤᱭᱟᱫ ᱞᱤᱧᱟ, ᱦᱩᱰᱤᱧᱤᱡ ᱦᱚᱸᱭ ᱵᱟᱹᱜᱤᱭᱟᱫ ᱞᱤᱧᱟ᱾ ᱛᱟᱞᱟ ᱨᱮᱱᱟᱜ ᱠᱷᱩᱱᱴᱤ ᱛᱮᱫ ᱥᱟᱨᱮᱡ ᱟᱠᱟᱱᱟ, ᱵᱟᱨᱭᱟ ᱠᱷᱩᱱᱴᱤ ᱞᱟᱸᱫᱩᱲ ᱟᱠᱟᱱᱟ᱾ ᱮᱱᱦᱚᱸ ᱟᱫᱚ ᱛᱟᱞᱟ ᱨᱮᱱᱟᱜ ᱠᱷᱩᱱᱴᱤ ᱢᱟᱱᱮ ᱥᱟᱭᱤᱰ ᱨᱮᱱᱟᱜ ᱪᱟᱵᱟ ᱟᱠᱟᱱ ᱨᱮᱦᱚᱸ, ᱟᱫᱚ ᱟᱯᱮ ᱯᱮ ᱵᱚᱭᱦᱟ ᱠᱤᱱ ᱪᱟᱵᱟ ᱟᱠᱟᱱ ᱨᱮᱦᱚᱸ, ᱟᱯᱮ ᱠᱚ ᱡᱩᱫᱤ ᱯᱮ ᱦᱮᱡ ᱵᱟᱲᱟ ᱥᱚᱢᱯᱚᱨᱠᱚ ᱯᱮ ᱫᱚᱦᱚᱭᱟ, ᱟᱹᱞᱤᱧ ᱦᱚᱸᱞᱤᱧ ᱩᱭᱦᱟᱹᱨᱟ, ᱵᱟᱝᱟ ᱟᱹᱞᱤᱧᱟᱜ ᱫᱷᱟᱨᱮ ᱨᱮᱱᱟᱜ ᱠᱷᱩᱱᱴᱤ ᱵᱟᱨᱭᱟ ᱜᱮᱥᱮ ᱩᱞᱴᱟᱹᱣ ᱟᱠᱟᱱᱟ, ᱟᱹᱰᱤ ᱜᱟᱱ ᱠᱷᱩᱱᱴᱤ ᱟᱨᱚ ᱛᱤᱸᱜᱩ ᱢᱮᱱᱟᱜᱼᱟ᱾ ᱟᱨ ᱱᱟᱯᱟᱭ ᱜᱮ ᱵᱩᱡᱷᱟᱹᱜᱼᱟ᱾ ᱥᱟᱶᱛᱟ ᱨᱮᱱᱟᱜ, ᱡᱟᱹᱛᱤ ᱨᱮᱱᱟᱜ, ᱫᱷᱚᱨᱚᱢ ᱨᱮᱱᱟᱜ ᱡᱟᱦᱟᱸ ᱛᱤᱱᱟᱹᱜ ᱵᱚᱱ ᱠᱟᱹᱢᱤ ᱫᱟᱲᱮᱭᱟᱜᱼᱟ ᱵᱚᱱ ᱠᱟᱹᱢᱤ ᱤᱫᱤᱭᱟ᱾ ᱤᱱᱟᱹ ᱠᱚᱜᱮ ᱫᱩᱠᱷᱟᱹᱞᱤ ᱵᱮᱞᱟ᱾ ᱮᱢ ᱩᱪᱟᱹᱲ ᱦᱚᱴᱚ ᱠᱟᱜ ᱵᱚᱱ᱾ ᱟᱭᱟᱜ ᱚᱱᱟ ᱢᱚᱛᱟᱫᱚᱨᱥᱚ, ᱟᱭᱟᱜ ᱟᱭᱟᱜ ᱵᱷᱟᱵᱽᱱᱟ, ᱟᱭᱟᱜ ᱪᱤᱱᱛᱟᱹ ᱵᱷᱟᱵᱽᱱᱟ ᱡᱟᱦᱟᱸ ᱛᱤᱱᱟᱹᱜ ᱜᱮ ᱛᱟᱦᱮᱸ ᱠᱟᱱ, ᱢᱟᱹᱡᱷᱤ ᱯᱟᱨᱜᱟᱱᱟ ᱢᱚᱦᱚᱞ ᱵᱷᱟᱨᱚᱛ ᱫᱤᱥᱚᱢ ᱨᱮ ᱡᱩᱢᱤᱫᱚᱜ ᱞᱟᱹᱭᱛᱮ ᱡᱟᱦᱟᱸ ᱵᱚᱱ ᱛᱮᱭᱟᱨ ᱠᱮᱫᱟ, ᱤᱱᱟᱹ ᱯᱚᱨ ᱛᱮᱦᱮᱧ ᱫᱷᱟᱹᱵᱤᱡ ᱛᱮ ᱡᱟᱦᱟᱸ ᱩᱰᱟᱹᱝ ᱮ ᱯᱟᱥᱱᱟᱣ ᱟᱠᱟᱫᱼᱟ, ᱟᱵᱚ ᱫᱚ ᱱᱤᱭᱟᱹ ᱴᱩᱠᱩ ᱠᱟᱹᱢᱤ ᱦᱚᱨᱟ ᱟᱡ ᱡᱟᱦᱟᱸᱭ ᱪᱟᱪᱳ ᱦᱚᱴᱚ ᱟᱠᱟᱫᱟ, ᱵᱟᱵᱟ ᱦᱚᱲ ᱡᱟᱦᱟᱸᱭ ᱞᱟᱹᱭ ᱠᱮᱫ ᱛᱟᱵᱚᱱ ᱞᱮᱠᱟ, 25 ᱥᱟᱞ ᱛᱮ ᱢᱤᱫᱴᱟᱝ ᱠᱩᱠᱢᱩ ᱟᱵᱚᱱᱟᱜ ᱢᱟᱱᱮ ᱯᱩᱨᱟᱹᱜ ᱛᱟᱵᱚᱱ ᱢᱟ᱾ ᱟᱫᱚ ᱟᱡ ᱧᱮᱞ ᱧᱮᱞ ᱛᱮ, ᱟᱡ ᱥᱟᱞᱟᱜ ᱠᱟᱹᱢᱤ ᱠᱟᱹᱢᱤ ᱛᱮ ᱟᱭᱟᱜ ᱡᱟᱦᱟᱸ ᱢᱚᱛᱟᱫᱚᱨᱥᱚ ᱵᱚ ᱵᱟᱰᱟᱭ ᱧᱟᱢ ᱟᱠᱟᱫᱟ, ᱚᱱᱟ ᱨᱮᱱᱟᱜ ᱫᱚ ᱟᱵᱚ ᱥᱟᱱᱟᱢ ᱠᱚᱣᱟᱜ ᱜᱮ ᱠᱟᱱᱟ᱾ ᱟᱨ ᱟᱵᱚ ᱴᱷᱤᱠ ᱵᱚᱱ ᱪᱟᱪᱳ ᱠᱮᱴᱮᱡᱚᱜ ᱠᱟᱱᱟ, ᱴᱷᱤᱠ ᱤᱱᱟᱹ ᱫᱮᱞᱟ ᱫᱮᱞᱤ ᱨᱮᱜᱮ ᱛᱮᱦᱮᱧ ᱵᱟᱹᱜᱤᱭᱟᱫ ᱵᱚᱱᱟ᱾ ᱟᱫᱚ ᱵᱟᱹᱜᱤ ᱠᱟᱫ ᱵᱚᱱ ᱨᱮᱦᱚᱸᱭ, ᱟᱵᱚ ᱡᱩᱫᱤ ᱚᱱᱟ ᱠᱟᱹᱢᱤ ᱵᱚᱱ ᱯᱩᱨᱟᱹᱣ ᱫᱟᱲᱮᱭᱟᱜᱼᱟ, ᱤᱱᱟᱹᱜᱮ ᱟᱵᱚ ᱴᱷᱮᱱ ᱫᱚ ᱫᱟᱲᱮ, ᱤᱱᱟᱹᱜᱮ ᱠᱩᱥᱤ, ᱤᱱᱟᱹᱜᱮ ᱨᱟᱹᱥᱠᱟᱹ᱾ ᱟᱨ ᱡᱚᱛᱚ ᱱᱚᱣᱟ ᱫᱩᱱᱤᱭᱟᱹ ᱨᱮᱱᱟᱜ ᱱᱤᱭᱟᱹ ᱫᱚ ᱞᱤᱞᱟᱹ ᱜᱮ ᱠᱟᱱᱟ, ᱚᱠᱚᱭ ᱦᱚᱸᱛᱚ ᱵᱟᱵᱚ ᱛᱟᱦᱮᱱᱟ᱾ ᱮᱱᱛᱮ ᱨᱮᱦᱚᱸ ᱟᱵᱚ ᱫᱟᱲᱮ ᱥᱟᱧᱪᱟᱣ ᱠᱟᱛᱮ ᱟᱭᱟᱜ ᱢᱚᱱ ᱠᱩᱥᱤ ᱦᱚᱪᱚ ᱞᱟᱹᱜᱤᱫ ᱟᱡ ᱡᱟᱦᱟᱸ ᱨᱮᱜᱮ ᱛᱟᱦᱮᱱᱟᱭ, ᱟᱵᱚ ᱫᱚ ᱵᱚᱸᱜᱟ ᱦᱚᱯᱚᱱ ᱠᱟᱱ ᱵᱚᱱ, ᱚᱱᱟ ᱠᱟᱛᱷᱟ ᱞᱮᱠᱟᱛᱮ ᱚᱱᱟ ᱠᱟᱹᱢᱤ ᱫᱚ ᱟᱵᱚ ᱧᱮᱞ ᱧᱟᱢ ᱛᱟᱵᱚᱱ᱾ ᱟᱨ ᱟᱵᱚ ᱛᱟᱞᱟᱨᱮ ᱡᱟᱦᱟᱸ ᱜᱮ ᱦᱩᱭ ᱞᱮᱱ, ᱛᱮᱦᱮᱧ ᱤᱱᱟᱹ ᱯᱚᱨ ᱮᱠᱢᱟᱛᱨᱚ ᱫᱤᱥᱚᱢ ᱯᱟᱨᱜᱟᱱᱟ ᱵᱟᱵᱟ ᱟᱹᱪᱩ ᱛᱮ ᱟᱨ ᱮᱠᱢᱟᱛᱨᱚ ᱩᱱᱤᱭᱟᱜ ᱠᱟᱛᱷᱟ ᱞᱮᱠᱟ ᱛᱮᱜᱮ ᱠᱤᱱᱛᱩ ᱵᱤᱦᱟᱨ, ᱵᱮᱝᱜᱚᱞ, ᱟᱥᱟᱢ ᱛᱮᱦᱮᱧ ᱦᱚᱸ ᱢᱟᱱᱮ ᱦᱚᱲ ᱠᱚ ᱚᱱᱩᱥᱚᱨᱚᱱ ᱮᱫᱟ᱾ ᱟᱫᱚ ᱟᱡ ᱟᱵᱚ ᱴᱷᱮᱱ ᱵᱟᱹᱱᱩᱜ ᱨᱮᱦᱚᱸ ᱟᱭᱟᱜ ᱩᱭᱦᱟᱹᱨ ᱫᱚ ᱟᱵᱚ ᱥᱟᱞᱟᱜ ᱢᱮᱱᱟᱜᱼᱟ᱾ ᱟᱭᱟᱜ ᱠᱟᱛᱷᱟ ᱟᱵᱚ ᱵᱚᱱ ᱠᱟᱹᱢᱤ ᱫᱟᱲᱮᱭᱟᱜ ᱠᱷᱟᱱ ᱜᱮ ᱚᱱᱟᱜᱮ ᱠᱩᱥᱤ, ᱚᱱᱟᱜᱮ ᱨᱟᱹᱥᱠᱟᱹ᱾ ᱛᱮᱦᱮᱧ ᱱᱚᱰᱮ ᱫᱤᱥᱚᱢ ᱯᱟᱨᱜᱟᱱᱟ ᱵᱟᱵᱟ ᱵᱟᱠᱷᱳᱞ ᱢᱟᱱᱮ ᱫᱚ ᱵᱷᱟᱨᱚᱛ ᱡᱟᱠᱟᱛ ᱨᱮᱱ ᱥᱟᱱᱛᱟᱲᱟᱜ ᱵᱟᱠᱷᱳᱞ ᱠᱟᱱᱟ᱾ ᱟᱫᱚ ᱱᱤᱭᱟᱹ ᱵᱟᱹᱜᱤ ᱠᱟᱫ ᱵᱚᱱ ᱨᱮᱦᱚᱸ ᱟᱵᱚ ᱛᱚ ᱥᱟᱱᱟᱢ ᱢᱮᱱᱟᱜ ᱵᱚᱱ ᱜᱮᱭᱟ᱾ ᱟᱨ ᱟᱞᱮ ᱤᱱᱟᱹ ᱦᱤᱞᱳᱜ ᱵᱟᱞᱮ ᱦᱮᱡ ᱫᱟᱲᱮ ᱠᱟᱫ ᱨᱮᱦᱚᱸ ᱢᱚᱱᱮᱨᱮ ᱟᱹᱰᱤ ᱠᱚᱥᱴᱚ᱾ ᱤᱧ ᱡᱮᱢᱚᱱ ᱞᱟᱦᱟ ᱛᱮᱱᱤᱡ ᱡᱟᱦᱟᱸᱭ ᱛᱟᱦᱮᱸ ᱠᱟᱱᱟᱭ, ᱤᱧ ᱦᱮᱡ ᱞᱮᱱ ᱛᱟᱦᱮᱸᱫ ᱱᱤᱛᱭᱟᱱᱚᱱᱫᱚ ᱦᱮᱢᱵᱨᱚᱢ ᱥᱟᱞᱟᱜ ᱚᱸᱰᱮ ᱨᱩᱴᱤ ᱞᱮ ᱡᱚᱢ ᱠᱟᱱ ᱛᱟᱦᱮᱸᱫ᱾ ᱟᱫᱚ ᱡᱟᱦᱟᱸ ᱛᱤᱱᱟᱹᱜ ᱵᱚᱱ ᱫᱩᱠ ᱠᱟᱱ ᱨᱮᱦᱚᱸ, ᱠᱷᱟᱹᱞᱤ ᱱᱚᱰᱮ ᱢᱩᱨᱢᱩ ᱵᱟᱠᱷᱳᱞ ᱥᱮ ᱫᱤᱥᱚᱢ ᱯᱟᱨᱜᱟᱱᱟ ᱵᱟᱠᱷᱳᱞ ᱥᱮ ᱟᱯᱮ ᱥᱩᱢᱩᱝ ᱱᱚᱝᱠᱟ ᱫᱚ ᱵᱟᱝ, ᱜᱚᱴᱟ ᱵᱷᱟᱨᱚᱛ ᱫᱤᱥᱚᱢ ᱨᱮᱱ ᱦᱚᱲ ᱜᱮᱵᱚᱱ ᱫᱩᱠ ᱠᱟᱱᱟ᱾ ᱮᱱᱛᱮ ᱨᱮᱦᱚᱸ ᱟᱞᱮ ᱫᱤᱥᱚᱢ ᱨᱮᱱ ᱦᱚᱲ ᱫᱚ ᱢᱚᱱᱮ ᱫᱚ ᱵᱟᱞᱮ ᱠᱷᱟᱴᱚ ᱟᱠᱟᱫ ᱛᱟᱞᱮᱭᱟ ᱡᱮ ᱫᱤᱥᱚᱢ ᱯᱟᱨᱜᱟᱱᱟ ᱵᱟᱵᱟᱭ ᱵᱟᱹᱱᱩᱜ ᱮᱭᱟ, ᱢᱟᱱᱮ ᱟᱵᱚ ᱦᱟᱸᱜ ᱵᱟᱵᱚ ᱫᱟᱲᱮᱭᱟᱜᱼᱟ, ᱵᱟᱵᱚ ᱠᱟᱹᱢᱤ ᱫᱟᱲᱮᱭᱟᱜᱼᱟ, ᱱᱚᱝᱠᱟᱱᱟᱜ ᱠᱟᱛᱷᱟ ᱵᱟᱝ ᱠᱟᱱᱟ᱾ ᱚᱠᱚᱭ ᱦᱚᱸᱛᱚ ᱡᱟᱭᱡᱩᱜᱽ ᱦᱟᱸᱜ ᱵᱟᱵᱚ ᱛᱟᱦᱮᱱᱟ᱾ ᱢᱮᱱᱠᱷᱟᱱ ᱚᱱᱠᱟ ᱠᱟᱛᱮ ᱟᱵᱚᱨᱮᱱ ᱟᱨᱦᱚᱸ ᱦᱟᱯᱲᱟᱢ ᱠᱚᱠᱚ ᱛᱟᱦᱮᱸ ᱠᱟᱱᱟ, ᱚᱠᱚᱭ ᱦᱚᱸ ᱚᱢᱚᱨ ᱫᱚ ᱵᱟᱠᱚ ᱛᱟᱦᱮᱸ ᱠᱟᱱᱟ᱾ ᱱᱤᱛᱚᱜ ᱠᱚ ᱵᱟᱹᱜᱤ ᱠᱟᱫ ᱵᱚᱱᱟ, ᱠᱤᱱᱛᱩ ᱩᱱᱠᱩᱣᱟᱜ ᱢᱚᱛᱟᱫᱚᱨᱥᱚ, ᱩᱱᱠᱩᱣᱟᱜ ᱠᱟᱹᱢᱤ, ᱩᱱᱠᱩᱣᱟᱜ ᱩᱭᱦᱟᱹᱨ, ᱩᱱᱠᱩᱣᱟᱜ ᱱᱮᱦᱚᱨ ᱡᱚᱦᱟᱨ, ᱚᱱᱟ ᱵᱚᱱ ᱢᱟᱱᱟᱣ ᱵᱟᱛᱟᱣ ᱞᱮᱠᱷᱟᱱ ᱜᱮ ᱟᱵᱚ ᱵᱚᱱ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱛᱮᱦᱮᱧ ᱟᱵᱚᱭᱤᱡ ᱱᱤᱛᱚᱜ ᱡᱟᱦᱟᱸ ᱟᱞᱮ ᱵᱮᱝᱜᱚᱞ ᱨᱮ ᱢᱮᱱᱟᱭᱟ ᱦᱟᱸᱜ ᱫᱤᱥᱚᱢ ᱯᱟᱨᱟᱱᱤᱠ ᱛᱟᱵᱚᱱ, ᱢᱟᱱᱮ ᱟᱞᱮ ᱫᱚ ᱵᱟᱞᱮ ᱦᱮᱡ ᱠᱟᱱ ᱨᱮᱦᱚᱸ ᱠᱚᱥᱴᱚ ᱫᱚ ᱵᱩᱡᱷᱟᱹᱜ ᱠᱟᱱ ᱜᱮ ᱛᱟᱦᱮᱱᱟ᱾ ᱫᱤᱱᱮᱥ ᱵᱟᱹᱵᱩ ᱩᱱᱤᱭᱟᱜ ᱢᱟᱱᱮ ᱛᱮᱦᱮᱧ ᱴᱩᱣᱟᱹᱨ ᱠᱷᱟᱹᱛᱤᱨ ᱡᱮ ᱢᱤᱫᱴᱟᱝ, ᱩᱱᱤ ᱦᱚᱸᱛᱚ ᱯᱩᱨᱩᱫᱷᱩᱞ ᱠᱟᱱ ᱛᱟᱵᱚᱱᱟ, ᱢᱮᱱᱠᱷᱟᱱ ᱯᱩᱨᱩᱫᱷᱩᱞ ᱴᱷᱮᱱ ᱦᱚᱸ ᱢᱟᱱᱮ ᱡᱟᱯᱟᱜ ᱠᱟᱛᱮ ᱟᱥᱨᱟ ᱧᱟᱢ ᱨᱮᱱᱟᱜ ᱟᱞᱮ ᱵᱷᱤᱰᱤᱭᱳ ᱞᱮ ᱧᱮᱞ ᱮᱫᱟ, ᱠᱚᱥᱴᱚ ᱵᱩᱡᱷᱟᱹᱜ ᱠᱟᱱ ᱜᱮᱭᱟ, ᱠᱤᱱᱛᱩ ᱟᱞᱮ ᱚᱱᱠᱟ ᱜᱮ ᱟᱥᱨᱟ ᱠᱟᱛᱮ ᱟᱵᱚ ᱛᱟᱦᱮᱸ ᱦᱩᱭᱩᱜ ᱛᱟᱵᱚᱱᱟ᱾ ᱩᱱᱤ ᱦᱚᱸᱛᱚᱭ ᱯᱩᱨᱩᱫᱷᱩᱞ ᱟᱠᱟᱱ ᱜᱮᱭᱟ, ᱵᱚᱭᱮᱥ ᱟᱠᱟᱱᱟᱭ᱾ ᱮᱱᱛᱮ ᱨᱮᱦᱚᱸ ᱡᱮ ᱚᱸᱰᱮ ᱵᱚᱱ ᱵᱷᱚᱨᱥᱟᱭᱮᱫᱟ, ᱢᱮᱱᱠᱷᱟᱱ ᱩᱱᱤ ᱦᱚᱸ ᱦᱚᱭᱛᱳ ᱢᱤᱫ ᱫᱤᱱ ᱵᱟᱵᱚᱱ ᱧᱟᱢᱮᱭᱟ, ᱚᱠᱚᱭ ᱦᱚᱸ ᱵᱟᱵᱚ ᱛᱟᱦᱮᱱᱟ᱾ ᱛᱚ ᱢᱚᱱᱮ ᱠᱮᱴᱮᱡ ᱠᱟᱛᱮ ᱱᱤᱛᱚᱜ ᱡᱟᱦᱟᱸ ᱥᱟᱱᱛᱟᱲ ᱠᱚᱣᱟᱜ ᱚᱵᱚᱥᱛᱷᱟ ᱛᱟᱵᱚᱱ, ᱡᱷᱚᱛᱚ ᱠᱚ ᱡᱩᱫᱤ ᱵᱚᱱ ᱠᱟᱹᱢᱤᱭᱟ, ᱱᱤᱥᱪᱚᱭ ᱚᱱᱟ ᱠᱟᱹᱢᱤ, ᱟᱫᱷᱟ ᱠᱟᱹᱢᱤ ᱫᱚ ᱯᱩᱨᱟᱹᱜ ᱜᱮᱭᱟ᱾ ᱟᱨ ᱟᱞᱮ ᱡᱟᱦᱟᱸ ᱞᱮ ᱟᱢᱟᱜ ᱜᱟᱞᱢᱟᱨᱟᱣ ᱦᱚᱸᱞᱮ ᱧᱮᱞ ᱠᱮᱜᱼᱟ, ᱟᱞᱮ ᱫᱚᱞᱮ ᱢᱚᱱᱮᱭᱮᱫᱟ ᱫᱤᱥᱚᱢ ᱯᱟᱨᱜᱟᱱᱟ ᱵᱟᱵᱟ ᱫᱚ ᱵᱟᱹᱱᱩᱜ ᱛᱟᱵᱚᱱᱟ ᱱᱚᱝᱠᱟ ᱵᱟᱝ᱾ ᱢᱤᱫ ᱞᱟᱡ ᱨᱮᱱ ᱵᱚᱭᱦᱟ, ᱢᱤᱫ ᱥᱟᱝ ᱛᱮᱵᱤᱱ ᱛᱟᱦᱮᱸ ᱠᱟᱱᱟ, ᱢᱤᱫ ᱜᱮᱛᱟᱵᱤᱱ ᱨᱚᱲ, ᱢᱤᱫ, ᱚᱠᱟ ᱨᱮᱦᱚᱸ ᱪᱮᱫ ᱦᱚᱸ ᱯᱷᱟᱨᱟᱠ ᱵᱟᱹᱱᱩᱜᱼᱟ᱾ ᱟᱨ ᱱᱚᱣᱟ ᱵᱟᱠᱷᱳᱞ ᱫᱚ ᱫᱤᱥᱚᱢ ᱯᱟᱨᱜᱟᱱᱟ ᱵᱟᱠᱷᱳᱞ ᱡᱟᱦᱟᱸ ᱞᱮᱠᱟᱱ ᱵᱟᱠᱷᱳᱞ ᱛᱚ ᱵᱟᱝ ᱠᱟᱱᱟ ᱛᱚ, ᱚᱱᱟ ᱨᱮᱱᱟᱜ ᱢᱚᱦᱚᱛᱛᱚ ᱜᱚᱵᱷᱤᱨᱚᱛᱛᱚ ᱟᱵᱚ ᱜᱮ ᱡᱤᱭᱟᱹᱲ ᱫᱚᱦᱚᱭ ᱦᱩᱭᱩᱜ ᱛᱟᱵᱚᱱᱟ᱾ ᱟᱨ ᱱᱚᱣᱟ ᱡᱟᱦᱟᱸ ᱟᱠᱚ ᱡᱟᱦᱟᱸ ᱠᱚ ᱠᱩᱠᱢᱩ ᱞᱮᱫᱟ, ᱫᱚᱢᱮ ᱵᱮᱥᱤ ᱫᱤᱱ ᱵᱟᱝ ᱨᱮᱦᱚᱸ, ᱱᱟᱣᱟ ᱠᱟᱨᱛᱮ ᱱᱚᱣᱟ ᱟᱫᱷᱩᱱᱤᱠ ᱡᱩᱜᱽ ᱨᱮ ᱟᱵᱚ ᱡᱮᱢᱚᱱ ᱡᱩᱢᱤᱫᱚᱜ ᱢᱟ, ᱯᱟᱲᱟ ᱨᱮᱱᱟᱜ ᱫᱩᱲᱩᱵ ᱫᱚ ᱫᱚᱢᱮ ᱢᱟᱨᱟᱝ ᱫᱤᱱ ᱨᱮᱱᱟᱜ ᱠᱟᱛᱷᱟ ᱵᱟᱝ ᱠᱟᱱᱟ᱾ ᱱᱚᱣᱟ ᱠᱚᱢ ᱫᱤᱱ ᱢᱚᱫᱽᱫᱷᱮ ᱛᱮᱜᱮ ᱵᱚᱱ ᱠᱮᱴᱮᱡ ᱟᱠᱟᱱᱟ, ᱵᱚᱱ ᱪᱮᱸᱜᱷᱟᱣ ᱟᱠᱟᱱᱟ, ᱚᱸᱰᱮ ᱠᱷᱚᱱᱟᱜ ᱫᱚ ᱵᱟᱵᱚ ᱯᱤᱪᱷᱞᱟᱹᱜᱼᱟ᱾ ᱚᱱᱟ ᱠᱷᱟᱹᱛᱤᱨ ᱵᱤᱥᱮᱥ ᱠᱚᱨᱮ ᱟᱞᱮ ᱵᱮᱝᱜᱚᱞ ᱢᱟ ᱪᱮᱸᱜᱷᱟᱣ ᱨᱮᱜᱮ ᱢᱮᱱᱟᱜᱼᱟ᱾ ᱠᱟᱹᱴᱤᱡ ᱦᱤᱲᱤᱡ ᱠᱷᱟᱹᱛᱤᱨ ᱜᱮᱛᱚ ᱛᱮᱦᱮᱧ ᱠᱟᱹᱴᱤᱡ ᱵᱚᱱ ᱫᱟᱲᱮ ᱠᱚᱢ ᱟᱠᱟᱱ ᱞᱮᱠᱟ ᱵᱩᱡᱷᱟᱹᱜ ᱠᱟᱱᱟ᱾ ᱮᱱᱛᱮ ᱨᱮᱦᱚᱸ ᱟᱞᱮ ᱦᱚᱸ ᱢᱚᱱᱮ ᱫᱚ ᱵᱟᱞᱮ ᱫᱩᱨᱵᱚᱞᱮᱫ ᱛᱟᱞᱮᱭᱟ᱾ ᱟᱨ ᱡᱚᱛᱚ ᱦᱚᱲ ᱜᱮ ᱪᱟᱞᱟᱣ ᱦᱩᱭᱩᱜ ᱛᱟᱵᱚᱱᱟ᱾ ᱟᱯᱮ ᱦᱚᱸ ᱢᱚᱱᱮ ᱫᱚ ᱟᱞᱚᱯᱮ, ᱟᱯᱮ ᱦᱚᱸ ᱱᱩᱱ ᱢᱟᱨᱟᱝ ᱢᱤᱫᱴᱟᱝ ᱡᱟᱭᱜᱟ ᱠᱟᱱᱟ ᱱᱚᱣᱟ ᱛᱮᱦᱮᱧ ᱫᱤᱥᱚᱢ ᱯᱟᱨᱜᱟᱱᱟ, ᱢᱟᱱᱮ ᱟᱫᱷᱩᱱᱤᱠ ᱡᱩᱜᱽ ᱨᱮᱱ ᱦᱚᱲ ᱱᱟᱣᱟ ᱵᱤᱥᱥᱟᱥ, ᱱᱟᱣᱟ ᱪᱮᱛᱚᱱᱟ, ᱟᱵᱚ ᱵᱚ ᱵᱟᱧᱪᱟᱜ ᱜᱮᱭᱟ ᱱᱚᱣᱟ ᱫᱤᱥᱚᱢ, ᱱᱚᱣᱟ ᱱᱩᱭᱟᱜ ᱩᱭᱦᱟᱹᱨ ᱵᱷᱟᱵᱽᱱᱟ ᱪᱷᱟᱲᱟ ᱵᱟᱝ ᱠᱟᱱᱟ᱾ ᱱᱩᱭ ᱜᱮ ᱱᱚᱣᱟ ᱫᱚᱭ ᱩᱫᱩᱜ ᱟᱠᱟᱫᱟ᱾ ᱵᱮᱝᱜᱚᱞ ᱨᱮᱫᱚ ᱥᱤᱧ ᱧᱤᱫᱟᱹ ᱞᱮ ᱠᱟᱹᱢᱤ ᱠᱟᱱᱟ᱾ ᱢᱟᱹᱡᱷᱤ ᱛᱚᱯᱚᱞ, ᱦᱮᱸ᱾ ᱱᱚᱣᱟ ᱫᱚ ᱠᱤᱱᱛᱩ ᱩᱱ ᱫᱚ ᱫᱤᱥᱚᱢ ᱯᱟᱨᱟᱱᱤᱠ ᱵᱟᱭ ᱛᱟᱦᱮᱸ ᱠᱟᱱᱟ᱾ ᱟᱫᱚ ᱚᱱᱟᱞᱮ ᱟᱞᱮ ᱟᱵᱚ ᱫᱚ ᱦᱟᱱᱮ ᱤᱭᱟᱹ ᱠᱟᱛᱷᱟ ᱞᱮᱠᱟ ᱡᱟᱦᱟᱸ ᱛᱤᱱᱟᱹᱜ ᱫᱩᱠ ᱨᱮᱦᱚᱸ ᱱᱚᱣᱟ ᱫᱚ ᱛᱚ ᱜᱷᱚᱴᱚᱢᱟᱱ ᱡᱤᱱᱤᱥ ᱠᱟᱱᱟ, ᱜᱷᱚᱴᱟᱜ ᱜᱮᱭᱟ᱾ ᱮᱱᱛᱮ ᱨᱮᱦᱚᱸ ᱱᱤᱛᱚᱜ ᱢᱚᱱᱮ ᱠᱮᱴᱮᱡ ᱠᱟᱛᱮ ᱡᱚᱛᱚ ᱠᱷᱚᱱᱟᱜ ᱢᱟᱨᱟᱝ ᱠᱟᱛᱷᱟ ᱫᱚ ᱱᱤᱭᱟᱹ ᱠᱟᱱᱟ ᱡᱮ ᱱᱚᱣᱟ ᱢᱤᱫᱴᱟᱝ ᱡᱟᱭᱜᱟ ᱠᱷᱚᱱᱟᱜ ᱡᱮ ᱱᱩᱱ ᱢᱟᱨᱟᱝ ᱡᱩᱢᱤᱫᱚᱜ ᱨᱮᱱᱟᱜ ᱡᱟᱭᱜᱟ ᱛᱮᱦᱮᱧ ᱥᱮᱴᱮᱨ ᱟᱠᱟᱱᱟ᱾ ᱟᱫᱚ ᱢᱟᱱᱮ ᱦᱟᱱᱮ ᱜᱮᱞᱵᱟᱨ ᱫᱷᱤᱨᱤ ᱪᱟᱴᱟᱱᱤ ᱛᱮ ᱫᱩᱠ ᱫᱟᱯᱟᱞ ᱞᱮᱠᱟᱱ ᱠᱟᱛᱷᱟ᱾ ᱫᱤᱥᱚᱢ ᱦᱚᱲᱟᱜ, ᱢᱟᱱᱮ ᱱᱚᱰᱮᱱᱟᱜ ᱫᱩᱠ ᱫᱚ ᱫᱤᱥᱚᱢ ᱦᱚᱲᱟᱜ ᱫᱩᱠ ᱠᱟᱱᱟ, ᱟᱨ ᱱᱚᱰᱮᱱᱟᱜ ᱠᱩᱠᱢᱩ ᱫᱚ ᱫᱤᱥᱚᱢ ᱦᱚᱲᱟᱜ ᱠᱩᱠᱢᱩ ᱠᱟᱱᱟ᱾ ᱟᱨ ᱱᱚᱣᱟ ᱠᱩᱠᱢᱩ ᱠᱷᱟᱹᱛᱤᱨ ᱟᱞᱮ ᱦᱚᱸ ᱥᱤᱧ ᱧᱤᱫᱟᱹ ᱞᱮ ᱠᱟᱹᱢᱤ ᱠᱟᱱ ᱜᱮᱭᱟ, ᱟᱨ ᱠᱟᱹᱢᱤ ᱤᱫᱤᱭᱟᱵᱚᱱ᱾